ᱦᱮᱞᱳ, ᱥᱟᱱᱟᱢ ᱠᱚ ᱡᱚᱦᱟᱨ ᱜᱮ᱾ ᱱᱤᱛᱚᱜ ᱫᱚᱞᱮ ᱡᱩᱨᱩᱜ ᱠᱟᱱᱟ᱾ ᱦᱮᱸ, ᱟᱞᱮ ᱫᱚᱞᱮ ᱡᱩᱨᱩᱜ ᱠᱟᱱᱟ᱾ ᱱᱚᱣᱟ ᱫᱚ ᱡᱟᱢ ᱠᱟᱱᱟᱞᱮ, ᱵᱷᱩᱭᱟᱹ ᱴᱚᱞᱟ᱾ ᱪᱮᱫ ᱢᱮᱞᱟ? ᱪᱮᱫ ᱢᱮᱞᱟ? ᱪᱮᱫ ᱞᱟᱜᱽᱬᱮ ᱮᱱᱮᱡ ᱢᱮᱞᱟ, ᱦᱮᱸ? ᱞᱟᱜᱽᱬᱮ ᱮᱱᱮᱡ ᱢᱮᱞᱟ ᱨᱮ᱾ ᱱᱚᱜᱼᱚᱭ ᱱᱚᱣᱟ ᱥᱮᱸᱜᱮᱞ ᱠᱟᱱᱟ ᱱᱚᱣᱟ ᱫᱚ᱾ ᱡᱩᱞ ᱯᱮ ᱫᱮ᱾ ᱦᱮᱸ? ᱱᱟᱪᱚᱱᱤᱭᱟᱹ ᱠᱚ ᱥᱮᱠᱟ ᱯᱷᱟᱨᱱᱟᱜ ᱠᱟᱱᱟ ᱠᱚ, ᱠᱩᱲᱤ ᱠᱚ ᱢᱮᱱᱟᱜ ᱠᱚᱣᱟ, ᱮᱱᱮᱡ ᱞᱟᱹᱜᱤᱫ ᱠᱚ᱾ ᱮᱱᱮᱡ ᱞᱟᱹᱜᱤᱫ ᱠᱚ ᱱᱩᱠᱩ ᱛᱮᱭᱟᱨ ᱨᱮ ᱠᱚ ᱨᱮᱰᱤ ᱨᱮ ᱢᱮᱱᱟᱜ ᱠᱚᱣᱟ᱾ ᱱᱩᱭ ᱵᱟᱹᱵᱩ ᱟᱹᱰᱤ ᱢᱚᱡᱽ ᱠᱚᱲᱟ ᱠᱟᱱᱟᱭ, ᱥᱟᱦᱟᱱ ᱠᱚᱭ ᱵᱮᱵᱚᱥᱛᱷᱟᱭᱮᱫᱟ᱾ ᱯᱟᱥᱮ ᱠᱩᱲᱤ ᱠᱚ ᱢᱮᱱᱟᱜ ᱠᱚᱣᱟ, ᱦᱮᱸ᱾ ᱵᱟᱲᱟᱭ ᱛᱟᱞᱮ ᱯᱮ᱾ ᱵᱟᱝ, ᱚᱱᱠᱟ ᱵᱟᱠᱚ ᱨᱚᱲᱟ᱾ ᱢᱚᱡᱽ᱾ ᱠᱚᱲᱟ ᱠᱩᱲᱤ ᱠᱚᱠᱚ ᱥᱟᱯᱲᱟᱜ ᱠᱟᱱ ᱛᱟᱞᱮᱭᱟ ᱠᱚ, ᱨᱮᱰᱤᱜ ᱠᱟᱱ ᱛᱟᱞᱮᱭᱟ ᱠᱚ᱾ ᱦᱮᱸ᱾ ᱡᱟᱦᱟᱸᱭ ᱰᱟᱺᱜᱩᱣᱟᱹ ᱠᱚᱲᱟ ᱢᱮᱱᱟᱜ ᱯᱮ ᱠᱷᱟᱡ ᱫᱚ ᱧᱮᱞ ᱠᱩᱥᱤᱜ ᱯᱮ᱾ ᱟᱨ ᱨᱟᱭᱵᱟᱨ ᱦᱚᱪᱚ ᱞᱟᱹᱜᱤᱫ ᱫᱚ ᱱᱚᱢᱵᱚᱨ ᱠᱚ ᱠᱚᱢᱮᱱᱴᱥ ᱨᱮ ᱱᱟᱦᱟᱜ ᱚᱞ ᱠᱟᱜ ᱯᱮ, ᱟᱯᱮᱭᱟᱜ ᱱᱚᱢᱵᱚᱨ ᱫᱚ᱾ ᱟᱨ ᱠᱩᱥᱤᱭᱟᱜ ᱠᱟᱱ ᱠᱷᱟᱡ ᱯᱮ ᱞᱟᱭᱤᱠ ᱯᱮ᱾ ᱟᱨ ᱱᱟᱣᱟ ᱜᱮ ᱠᱷᱟᱡ ᱯᱮ ᱫᱟᱭᱟ ᱠᱟᱛᱮ ᱥᱟᱵᱥᱠᱨᱟᱭᱤᱵ ᱯᱮ᱾ ᱟᱨ ᱡᱟᱦᱟᱸᱭ ᱟᱹᱰᱤ ᱡᱟᱹᱥᱛᱤ ᱨᱟᱵᱟᱝ ᱯᱮ ᱠᱷᱟᱡ ᱱᱚᱰᱮ ᱥᱮᱠᱟᱜ ᱯᱮ, ᱛᱩᱯᱩ ᱥᱮᱠᱟᱜ ᱯᱮ ᱱᱚᱜᱼᱚᱭ ᱱᱚᱣᱟ ᱥᱮᱸᱜᱮᱞ ᱨᱮ᱾ ᱢᱟ ᱛᱚᱵᱮ, ᱡᱚᱦᱟᱨ, ᱡᱚᱦᱟᱨ, ᱟᱭᱢᱟ ᱡᱚᱦᱟᱨ᱾